ᱟᱫᱷᱟᱨ ᱟᱯᱰᱮᱴ ᱱᱟᱦᱟᱜ ᱵᱟᱯᱮ ᱠᱚᱨᱟᱣ ᱠᱟᱜᱼᱟ, ᱱᱤᱦᱟᱹᱛᱤ ᱠᱚᱨᱟᱣ ᱯᱮ᱾ ᱵᱷᱚᱵᱤᱥᱥᱚᱛ ᱨᱮ ᱵᱟᱠᱷᱟᱱ ᱟᱹᱰᱤ ᱡᱳᱨ ᱵᱚ ᱚᱥᱩᱵᱤᱫᱷᱟᱜᱼᱟ᱾ ᱛᱮᱦᱮᱧ ᱫᱚ 21 ᱛᱟᱹᱨᱤᱠᱷ, ᱜᱩᱨᱩᱵᱟᱨ, 2024᱾ ᱟᱫᱚ ᱱᱚᱜᱼᱚᱭ ᱱᱟᱦᱟᱜ ᱱᱚᱣᱟ ᱡᱟᱦᱟᱸ ᱱᱟᱣᱟ ᱞᱳᱠᱮᱥᱚᱱ ᱵᱟᱵᱚᱱ ᱧᱮᱞᱮᱜᱼᱟ, ᱟᱫᱚ ᱫᱚᱨᱠᱟᱨ ᱤᱫᱤ ᱠᱟᱛᱮ ᱜᱮ ᱱᱟᱦᱟᱜ ᱞᱤᱧ ᱦᱮᱡ ᱟᱠᱟᱱᱟ᱾ ᱫᱷᱟᱹᱨᱛᱤ ᱨᱮ ᱫᱚᱨᱠᱟᱨ ᱯᱟᱲᱟᱣ ᱠᱷᱟᱱ ᱢᱟ ᱫᱷᱟᱹᱨᱛᱤ ᱢᱩᱪᱟᱹᱫ ᱦᱚᱸ ᱪᱟᱞᱟᱣ ᱦᱩᱭᱩᱜ ᱜᱮᱭᱟ᱾ ᱟᱫᱚ ᱜᱟᱯᱟ ᱦᱟᱸᱜ ᱯᱷᱩᱴᱮᱡᱽ ᱵᱚᱱ ᱧᱮᱞ ᱧᱚᱜᱟ, ᱚᱱᱟ ᱪᱟᱞᱟᱣ ᱨᱮᱱᱟᱜ ᱯᱷᱩᱴᱮᱡᱽ, ᱡᱟᱦᱟᱸ ᱠᱤ 20 ᱛᱟᱹᱨᱤᱠᱷ ᱨᱮᱭᱟᱜ ᱯᱷᱩᱴᱮᱡᱽ ᱵᱚᱱ ᱧᱮᱞ ᱧᱚᱜᱟ᱾ ᱚᱱᱠᱟ ᱛᱚ ᱵᱟᱹᱵᱩ ᱥᱟᱜᱚᱨ ᱛᱮᱠᱚ ᱫᱚ ᱱᱟᱦᱟᱜ ᱥᱠᱩᱞ ᱠᱷᱚᱱᱟᱜ ᱠᱚ ᱨᱩᱣᱟᱹᱲ ᱠᱟᱱᱟ᱾ ᱡᱚᱦᱟᱨ ᱜᱮ, ᱛᱮᱦᱮᱧᱟᱜ ᱱᱚᱣᱟ ᱱᱟᱢ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱵᱷᱤᱰᱤᱭᱳ ᱵᱮᱱᱟᱣ ᱦᱚᱸ ᱛᱟᱵᱚ ᱟᱹᱰᱤ ᱞᱮᱴ ᱨᱤᱧ ᱮᱦᱚᱵ ᱠᱮᱜᱼᱟ ᱛᱮᱦᱮᱧ ᱫᱚ, ᱟᱨ ᱮᱱᱟᱝ ᱥᱮᱛᱟᱜ ᱢᱟ ᱩᱛᱤ ᱥᱩᱛᱤ ᱡᱟᱹᱯᱩᱫᱮᱫ ᱛᱟᱦᱮᱸᱫ ᱥᱮ, ᱟᱫᱚ ᱱᱚᱛᱮᱧ ᱦᱮᱡ ᱞᱮᱱ ᱛᱟᱦᱮᱸᱫ, ᱵᱟᱹᱵᱩ ᱥᱟᱜᱚᱨ ᱥᱚᱨᱮᱱ ᱥᱠᱩᱞ ᱦᱮᱡ ᱟᱠᱟᱱᱟ ᱚᱱᱟ ᱯᱚᱨᱤᱠᱠᱷᱟ ᱮᱢᱚᱜ᱾ ᱟᱫᱚ ᱢᱮᱱᱫᱟᱹᱧ ᱦᱟᱯᱮ ᱪᱟᱛᱚᱢ ᱠᱚᱧ ᱤᱫᱤ ᱧᱚᱜ ᱟᱭᱟ, ᱟᱫᱚ ᱚᱱᱟ ᱤᱫᱤ ᱠᱟᱛᱮ ᱜᱮ ᱱᱚᱛᱮᱧ ᱦᱮᱡ ᱞᱮᱱᱟ᱾ ᱟᱨ ᱤᱧ ᱦᱚᱸ ᱛᱟᱵᱚ ᱱᱚᱜᱼᱚ ᱱᱚᱝᱠᱟ ᱨᱟᱹᱯᱩᱫ ᱨᱟᱹᱯᱩᱫ ᱥᱟᱭᱠᱮᱞ ᱨᱮ ᱱᱚᱜᱼᱚᱭ ᱪᱟᱛᱚᱢ ᱤᱧ ᱟᱹᱜᱩ ᱟᱠᱟᱫᱼᱟ᱾ ᱟᱫᱚ ᱱᱤᱛᱚᱜ ᱫᱚ ᱱᱟᱥᱮ ᱱᱟᱥᱮ ᱛᱷᱤᱨ ᱟᱠᱟᱫ ᱛᱟᱵᱚ, ᱟᱫᱚ ᱚᱱᱟ ᱤᱫᱤ ᱠᱟᱛᱮ ᱜᱮ ᱵᱟᱹᱵᱩ ᱛᱟᱹᱠᱤᱱ ᱫᱚ ᱱᱚᱝᱠᱟ ᱛᱮᱠᱤᱱ ᱪᱟᱞᱟᱣᱱᱟ ᱥᱤᱫᱷᱟᱹ ᱚᱲᱟᱜ ᱩᱛᱟᱹᱨ, ᱟᱨ ᱤᱧ ᱦᱟᱸᱜ ᱛᱟᱵᱚ ᱱᱚᱝᱠᱟ ᱛᱮᱜᱤᱧ ᱪᱟᱞᱟᱜᱼᱟ ᱥᱤᱫᱷᱟᱹ ᱚᱲᱟᱜ ᱩᱛᱟᱹᱨ ᱛᱟᱵᱚ᱾ ᱟᱨ ᱡᱟᱦᱟᱸᱭ ᱠᱚ ᱱᱟᱦᱟᱜ ᱯᱮ ᱱᱚᱝᱠᱟ ᱥᱟᱨᱡᱚᱢ ᱵᱩᱨᱩ ᱯᱟᱛᱟ ᱠᱚᱨᱮ ᱱᱟᱦᱟᱜ ᱯᱮ ᱦᱮᱡ ᱟᱠᱟᱱ, ᱧᱮᱞ ᱟᱠᱟᱫ ᱜᱮᱭᱟ ᱱᱟᱦᱟᱜ ᱯᱮ ᱨᱟᱥᱛᱟ ᱠᱚᱢᱟ᱾ ᱟᱨ ᱛᱮᱦᱮᱧ ᱫᱚ ᱛᱟᱵᱚ ᱩᱛᱤ ᱥᱩᱛᱤ ᱡᱟᱹᱯᱩᱫ ᱠᱮᱜᱼᱟ, ᱚᱱᱟ ᱤᱫᱤ ᱠᱟᱛᱮ ᱜᱮ ᱱᱚᱛᱮ ᱨᱤᱧ ᱦᱮᱡ ᱞᱮᱱᱟ ᱛᱟᱦᱮᱸᱫ᱾ ᱚᱱᱟ ᱫᱟᱜ ᱠᱚᱫᱚ ᱮᱱᱟ ᱧᱩᱨᱩᱜ ᱡᱚᱦᱚᱜ ᱵᱟᱹᱧ ᱫᱮᱠᱷᱟᱣᱟᱫ ᱵᱚᱱᱟ᱾ ᱟᱫᱚ ᱞᱟᱹᱭ ᱟᱵᱚᱱ ᱠᱟᱹᱱᱟᱹᱧ ᱛᱮᱦᱮᱧ ᱱᱚᱣᱟ 20 ᱛᱟᱹᱨᱤᱠᱷ ᱵᱩᱫᱷᱵᱟᱨ 2024 ᱨᱮ ᱟᱹᱰᱤ ᱡᱳᱨᱮ ᱫᱟᱜ ᱟᱠᱟᱫᱼᱟ ᱱᱟᱦᱟᱜ ᱛᱟᱵᱚ ᱥᱮᱛᱟᱜ ᱵᱮᱲᱟ᱾ ᱱᱚᱛᱮ ᱱᱟᱦᱟᱜ ᱛᱚ ᱵᱟᱹᱦᱩᱭ ᱛᱤᱸᱜᱩ ᱟᱠᱟᱱᱟ, ᱵᱟᱱᱟ ᱦᱚᱲ ᱛᱤᱨᱤ ᱯᱩᱨᱩᱥ ᱞᱤᱧ ᱦᱮᱡ ᱟᱠᱟᱱᱟ, ᱢᱟᱱᱮ ᱫᱚᱨᱠᱟᱨ ᱯᱟᱲᱟᱣ ᱧᱚᱜ ᱟᱠᱟᱱᱟ ᱛᱟᱵᱚ᱾ ᱚᱱᱮ ᱡᱮ ᱚᱱᱟ ᱜᱟᱡᱟᱲ ᱥᱮᱫ ᱵᱟᱝ ᱧᱮᱞᱚᱜ ᱠᱟᱱᱟ, ᱚᱱᱛᱮ ᱜᱮ ᱱᱟᱦᱟᱜ ᱞᱤᱧ ᱪᱟᱞᱟᱜᱼᱟ, ᱚᱱᱛᱮ ᱨᱮ ᱫᱚᱨᱠᱟᱨ ᱢᱮᱱᱟᱜᱼᱟ᱾ ᱟᱫᱚ ᱵᱷᱤᱰᱤᱭᱳ ᱡᱩᱫᱤ ᱢᱩᱪᱟᱹᱫ ᱫᱷᱟᱹᱵᱤᱡ ᱵᱚᱱ ᱧᱮᱞᱟ, ᱮᱱᱠᱷᱟᱱ ᱦᱟᱸᱜ ᱱᱤᱦᱟᱹᱛᱤ ᱵᱚ ᱵᱟᱲᱟᱭ ᱫᱟᱲᱮᱭᱟᱜᱼᱟ ᱪᱮᱫ ᱤᱫᱤ ᱠᱟᱛᱮ ᱱᱟᱦᱟᱜ ᱞᱤᱧ ᱪᱟᱞᱟᱜ ᱠᱟᱱᱟ ᱢᱮᱱᱛᱮ ᱱᱚᱜ᱾ ᱟᱨ ᱚᱠᱚᱭ ᱠᱷᱚᱱᱟᱜ ᱡᱩᱫᱤ ᱵᱷᱤᱰᱤᱭᱳ ᱢᱩᱪᱟᱹᱫ ᱫᱷᱟᱹᱵᱤᱡ ᱵᱚᱱ ᱧᱮᱞᱟ, ᱮᱱᱠᱷᱟᱱ ᱱᱟᱦᱟᱜ ᱵᱚ ᱵᱟᱲᱟᱭ ᱫᱟᱲᱮᱭᱟᱜᱼᱟ᱾ ᱯᱨᱟᱭ ᱦᱚᱲ ᱢᱩᱪᱟᱹᱫ ᱫᱷᱟᱹᱵᱤᱡ ᱫᱚ ᱛᱟᱵᱚ ᱵᱷᱤᱰᱤᱭᱳ ᱵᱟᱵᱚ ᱧᱮᱞᱮᱜᱼᱟ᱾ ᱟᱫᱚ ᱚᱱᱟ ᱤᱫᱤ ᱠᱟᱛᱮ ᱜᱮ ᱠᱚᱢᱮᱱᱴ ᱦᱚᱸ ᱵᱟᱝ ᱵᱟᱲᱟᱭ ᱴᱷᱤᱠ ᱠᱟᱛᱮ ᱜᱮᱵᱚ ᱠᱚᱢᱮᱱᱴᱮᱜᱼᱟ, ᱚᱠᱚᱭ ᱠᱚᱪᱚ ᱚᱠᱟ ᱞᱮᱠᱟ᱾ ᱟᱫᱚ ᱢᱩᱪᱟᱹᱫ ᱫᱷᱟᱹᱵᱤᱡ ᱵᱚᱱ ᱧᱮᱞ ᱞᱮᱥᱮᱱ ᱫᱚ ᱚᱱᱟ ᱵᱚ ᱴᱷᱤᱠᱟᱹᱭᱟ ᱡᱮ ᱵᱟᱝᱟ ᱪᱮᱫ ᱤᱫᱤ ᱠᱟᱛᱮ ᱱᱚᱣᱟ ᱵᱷᱤᱰᱤᱭᱳ ᱵᱮᱱᱟᱣ ᱠᱟᱱᱟ ᱢᱮᱱᱛᱮ᱾ ᱟᱫᱚ ᱴᱷᱤᱠ ᱜᱮᱭᱟ, ᱟᱫᱚ ᱚᱱᱟ ᱠᱟᱹᱢᱤ ᱥᱮᱫ ᱜᱮᱞᱤᱧ ᱢᱟᱲᱟᱝ ᱩᱛᱟᱹᱨᱚᱜᱼᱟ ᱟᱨ ᱧᱮᱞ ᱢᱩᱪᱟᱹᱫ ᱢᱟᱵᱚ ᱚᱱᱟ ᱵᱷᱤᱰᱤᱭᱳ᱾ ᱡᱟᱦᱟᱸ ᱨᱮ ᱠᱟᱹᱢᱤ ᱛᱟᱵᱚ ᱯᱟᱲᱟᱣ ᱟᱠᱟᱱᱟ, ᱟᱫᱚ ᱚᱸᱰᱮ ᱩᱛᱟᱹᱨ ᱱᱟᱦᱟᱜ ᱞᱤᱧ ᱥᱮᱴᱮᱨ ᱟᱠᱟᱱᱟ᱾ ᱱᱚᱜᱼᱚ ᱱᱚᱰᱮ ᱩᱛᱟᱹᱨ ᱯᱟᱹᱪᱷᱞᱟᱹ ᱯᱟᱦᱴᱟ ᱥᱮᱫ ᱨᱮ ᱚᱸᱰᱮ ᱵᱟᱹᱦᱩ ᱛᱟᱵᱚᱭ ᱵᱚᱞᱚ ᱟᱠᱟᱱᱟ᱾ ᱟᱨ ᱡᱟᱦᱟᱸ ᱛᱤᱱᱟᱹᱜ ᱰᱚᱠᱩᱢᱮᱱᱴᱥ ᱠᱚ ᱱᱟᱦᱟᱜ ᱮᱢᱚᱜ ᱫᱚᱨᱠᱟᱨ, ᱚᱱᱟ ᱠᱚ ᱚᱸᱰᱮ ᱮᱢ ᱟᱠᱟᱱᱟ, ᱠᱤᱪᱷᱩ ᱯᱟᱥᱯᱳᱨᱴ ᱥᱟᱭᱤᱡᱽ ᱠᱚ ᱮᱢ ᱟᱠᱟᱱᱟ᱾ ᱟᱨ ᱰᱤᱴᱮᱞᱥ ᱱᱟᱦᱟᱜ ᱞᱤᱧ ᱞᱟᱹᱭ ᱟᱵᱚᱱᱟ, ᱪᱮᱫ ᱤᱫᱤ ᱠᱟᱛᱮ ᱱᱟᱦᱟᱜ ᱚᱱᱟ ᱯᱟᱥᱯᱳᱨᱴ ᱥᱟᱭᱤᱡᱽ ᱟᱨ ᱚᱱᱟ ᱰᱚᱠᱩᱢᱮᱱᱴᱥ ᱠᱚ ᱮᱢ ᱟᱠᱟᱱᱟ᱾ ᱟᱨ ᱱᱚᱜᱼᱚ ᱱᱟ ᱫᱚ ᱱᱟᱦᱟᱜ ᱱᱚᱣᱟ ᱟᱹᱛᱩ ᱨᱮᱭᱟᱜ ᱦᱚᱥᱯᱤᱴᱟᱞ ᱠᱟᱱᱟ ᱱᱟᱦᱟᱜ, ᱟᱫᱚ ᱠᱩᱥᱩᱢ ᱵᱚᱱᱫᱽ ᱢᱮᱱᱛᱮ ᱠᱚ ᱢᱮᱛᱟᱜᱼᱟ᱾ ᱱᱚᱰᱮ ᱛᱟᱵᱚ ᱡᱟᱦᱟᱸ ᱛᱤᱱᱟᱹᱜ ᱜᱮ ᱱᱟᱦᱟᱜ ᱠᱟᱹᱢᱤ ᱢᱮᱱᱟᱜᱼᱟ, ᱡᱚᱛᱚᱣᱟᱜ ᱱᱟᱦᱟᱜ ᱠᱟᱹᱢᱤ ᱪᱟᱵᱟ ᱦᱩᱭ ᱞᱮᱱᱠᱷᱟᱱ ᱞᱟᱹᱭ ᱟᱵᱚᱱᱟ ᱱᱟᱦᱟᱜ ᱞᱤᱧ ᱥᱤᱫᱷᱟᱹ ᱚᱲᱟᱜ ᱨᱮ ᱩᱛᱟᱹᱨ᱾ ᱱᱚᱰᱮ ᱛᱚᱵᱮ ᱵᱟᱹᱦᱩᱭ ᱛᱤᱸᱜᱩ ᱟᱠᱟᱱᱟ᱾ ᱱᱚᱜᱼᱚᱭ ᱱᱟᱦᱟᱜ ᱱᱚᱣᱟ ᱢᱤᱫᱴᱟᱝ ᱱᱚᱣᱟ ᱯᱷᱚᱨᱢᱮᱴ ᱵᱟᱵᱚᱱ ᱧᱮᱞᱮᱫᱼᱟ, ᱱᱚᱜᱼᱚᱭ ᱱᱚᱣᱟ ᱯᱷᱚᱨᱢᱮᱴ, ᱱᱚᱜᱼᱚᱭ ᱛᱚᱨᱟ ᱟᱡ ᱦᱚᱸ ᱱᱚᱰᱮ ᱯᱷᱳᱴᱳ ᱛᱮ ᱞᱟᱜᱟᱣ ᱟᱠᱟᱱᱟ, ᱱᱚᱜᱼᱚ ᱱᱚᱝᱠᱟ ᱱᱟᱦᱟᱜ ᱚᱞ ᱟᱠᱟᱱᱟ᱾ ᱱᱚᱣᱟ ᱯᱷᱚᱨᱢᱮᱴ ᱫᱚ ᱛᱟᱵᱚ ᱦᱩᱭᱩᱜ ᱠᱟᱱᱟ ᱟᱫᱷᱟᱨ ᱠᱟᱨᱮᱠᱥᱚᱱ ᱯᱷᱚᱨᱢᱮᱴ ᱠᱟᱱᱟ᱾ ᱟᱫᱚ ᱱᱚᱣᱟ ᱤᱫᱤ ᱠᱟᱛᱮ ᱜᱮ ᱱᱟᱦᱟᱜ ᱞᱤᱧ ᱪᱟᱞᱟᱣ ᱞᱮᱱ ᱛᱟᱦᱮᱸᱫ ᱚᱱᱟ ᱠᱩᱥᱩᱢᱩᱫᱤ ᱫᱚ, ᱚᱸᱰᱮ ᱠᱚ ᱟᱹᱨᱩᱭᱮᱫᱼᱟ᱾ ᱟᱫᱚ ᱱᱚᱜᱼᱚ ᱱᱟ ᱟᱫᱷᱟᱨ ᱠᱟᱨᱮᱠᱥᱚᱱ ᱱᱟᱦᱟᱜ ᱱᱤᱭᱩᱡᱽ ᱠᱚᱨᱮ ᱦᱚᱸ ᱧᱮᱞ ᱵᱟᱲᱟ ᱟᱠᱟᱱ ᱜᱮᱭᱟ ᱟᱨ ᱟᱯᱰᱮᱴ ᱦᱚᱸᱭ ᱠᱷᱚᱡᱽ ᱟᱠᱟᱫᱼᱟ᱾ ᱟᱫᱚ ᱚᱱᱟ ᱤᱫᱤ ᱠᱟᱛᱮ ᱜᱮ ᱟᱹᱞᱤᱧᱟᱜ ᱦᱚᱸ ᱫᱚᱨᱠᱟᱨ ᱛᱟᱦᱮᱸ ᱠᱟᱱᱟ᱾ ᱛᱚ ᱚᱱᱟ ᱟᱯᱰᱮᱴ ᱥᱩᱢᱩᱝ ᱫᱚ ᱵᱟᱝᱟ, ᱟᱹᱰᱤ ᱞᱮᱠᱟᱱᱟᱜ ᱡᱤᱱᱤᱥ ᱨᱮ ᱱᱤᱛᱚᱜ ᱚᱱᱟ ᱟᱫᱷᱟᱨ ᱟᱯᱰᱮᱴ ᱮ ᱞᱟᱹᱭᱮᱫᱼᱟ ᱟᱨ ᱱᱤᱭᱩᱡᱽ ᱠᱚᱨᱮ ᱦᱚᱸ ᱱᱟᱦᱟᱜ ᱚᱠᱚᱭ ᱠᱚ ᱱᱟᱦᱟᱜ ᱵᱚᱱ ᱧᱮᱞ ᱟᱠᱟᱫ ᱠᱷᱟᱱ ᱢᱟ ᱱᱟᱦᱟᱜ ᱵᱷᱟᱹᱜᱤ ᱠᱟᱛᱷᱟ᱾ ᱟᱨ ᱚᱱᱟ ᱥᱟᱶᱛᱮ ᱟᱹᱞᱤᱧᱟᱜ ᱦᱚᱸ ᱫᱚᱨᱠᱟᱨ ᱱᱤᱛᱚᱜ ᱦᱩᱭ ᱟᱠᱟᱱᱟ, ᱡᱟᱦᱟᱸ ᱠᱤ ᱜᱤᱫᱽᱨᱟᱹ ᱮᱰᱢᱤᱥᱚᱱ ᱠᱚ ᱞᱟᱹᱜᱤᱫ᱾ ᱜᱤᱫᱽᱨᱟᱹ ᱠᱚ ᱱᱤᱛᱚᱜ ᱠᱚ ᱱᱟᱦᱟᱜ ᱠᱚ ᱮᱰᱢᱤᱥᱚᱱᱚᱜᱼᱟ ᱪᱮ, ᱟᱫᱚ ᱚᱱᱟ ᱤᱫᱤ ᱠᱟᱛᱮ ᱜᱮ ᱱᱟᱦᱟᱜ ᱱᱚᱣᱟ ᱦᱚᱸ ᱠᱟᱨᱮᱠᱥᱚᱱ ᱦᱩᱭᱩᱜ ᱠᱟᱱᱟ ᱟᱨ ᱟᱯᱰᱮᱴ ᱦᱚᱸ ᱛᱟᱦᱮᱸ ᱠᱟᱱ ᱛᱟᱦᱮᱸᱫ, ᱚᱱᱟ ᱤᱫᱤ ᱠᱟᱛᱮ ᱜᱮ ᱱᱟᱦᱟᱜ ᱞᱤᱧ ᱪᱟᱞᱟᱣ ᱞᱮᱱ ᱛᱟᱦᱮᱸᱫ᱾ ᱟᱨ ᱱᱤᱛᱚᱜ ᱫᱚ ᱟᱹᱭᱩᱵ ᱩᱛᱟᱹᱨᱚᱜ ᱠᱟᱱᱟ, ᱛᱚ ᱮᱱᱟᱝ ᱫᱷᱟᱨᱟ ᱨᱮᱢᱟ ᱵᱟᱹᱞᱤᱧ ᱞᱟᱹᱭᱟᱫ ᱵᱚᱱᱟ, ᱵᱟᱹᱦᱩ ᱦᱟᱱᱛᱮ ᱪᱟᱞᱟᱣ ᱞᱮᱱᱟ ᱛᱚ ᱢᱩᱡ ᱟᱲᱟᱜ ᱥᱮᱫ᱾ ᱟᱫᱚ ᱛᱮᱦᱮᱧᱟᱜ ᱫᱚ ᱱᱚᱜᱼᱚ ᱱᱟ ᱜᱮ ᱠᱟᱛᱷᱟ ᱛᱟᱦᱮᱸ ᱠᱟᱱᱟ ᱟᱨ ᱵᱟᱝᱞᱤᱧ ᱵᱟᱲᱟᱭ ᱧᱚᱜ ᱦᱚᱪᱚ ᱠᱮᱫ ᱵᱚᱱᱟ᱾ ᱟᱨ ᱚᱠᱚᱭ ᱠᱚ ᱛᱟᱵᱚ ᱚᱱᱟ ᱟᱫᱷᱟᱨ ᱟᱯᱰᱮᱴ ᱱᱟᱦᱟᱜ ᱵᱟᱯᱮ ᱠᱚᱨᱟᱣ ᱠᱟᱜᱼᱟ, ᱱᱤᱦᱟᱹᱛᱤ ᱠᱚᱨᱟᱣ ᱯᱮ, ᱵᱷᱚᱵᱤᱥᱥᱚᱛ ᱨᱮ ᱵᱟᱠᱷᱟᱱ ᱟᱹᱰᱤ ᱡᱳᱨ ᱵᱚ ᱚᱥᱩᱵᱤᱫᱷᱟᱜᱼᱟ᱾ ᱟᱫᱚ ᱱᱚᱜᱼᱚ ᱱᱚᱝᱠᱟ ᱜᱮ ᱛᱮᱦᱮᱧᱟᱜ ᱵᱷᱤᱰᱤᱭᱳ ᱫᱚ, ᱟᱨᱦᱚᱸ ᱧᱟᱯᱟᱢ ᱫᱚᱥᱟᱨ ᱵᱷᱤᱰᱤᱭᱳ ᱪᱮᱫ ᱞᱮᱠᱟᱱ ᱵᱷᱤᱰᱤᱭᱳ ᱵᱮᱱᱟᱣ ᱠᱟᱛᱮᱧ ᱟᱹᱜᱩᱭᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱᱟᱜ ᱞᱟᱥᱟᱬᱦᱮᱫ ᱜᱮ ᱜᱚᱰ ᱡᱚᱦᱟᱨ᱾